ᱡᱤᱣᱤ ᱮᱠᱟᱧ ᱤᱭᱟᱹ, ᱚᱱᱮ ᱮᱠᱛᱤᱭᱟᱹᱨᱤᱧ ᱪᱟᱞᱟᱣᱟ ᱵᱟ ᱧᱤᱫᱟᱹ᱾ ᱮᱠᱟᱧ ᱧᱮᱞᱮ ᱠᱟᱱᱟ, ᱞᱟᱡ ᱢᱟᱧ ᱴᱷᱩ ᱵᱚᱜᱚᱡ ᱠᱟᱱ ᱛᱟᱭ᱾ ᱮᱠᱟ ᱚᱨᱚᱜ ᱠᱟᱱ ᱛᱟᱭ᱾ ᱟᱨ ᱤᱧ ᱫᱚᱧ ᱥᱮᱨᱮᱧ ᱫᱟ᱾ ᱮᱠᱟ ᱩᱱᱤ ᱵᱟᱹᱲᱤᱡ ᱡᱤᱣᱤ ᱫᱚ ᱵᱟᱭ ᱛᱤᱸᱜᱩ ᱫᱟᱲᱮᱭᱟᱜ ᱠᱟᱱᱟ᱾ ᱦᱮᱸ, ᱟᱫᱚ ᱤᱧ ᱱᱚᱝᱠᱟ ᱫᱚ ᱟᱹᱰᱤ ᱢᱚᱡᱮᱢ ᱟᱹᱭᱠᱟᱹᱣ ᱫᱟ ᱵᱟᱝ, ᱥᱮᱨᱮᱧ ᱵᱟᱲᱟᱭ ᱫᱟ᱾ ᱵᱟᱠᱷᱟᱡ ᱫᱚ ᱟᱹᱰᱤ ᱨᱟᱹᱥᱠᱟᱹᱧ ᱟᱹᱭᱠᱟᱹᱣ ᱫᱟ᱾ ᱤᱧ ᱫᱚ ᱚᱠᱚᱭᱮᱢ ᱞᱮᱠᱷᱟᱣ ᱠᱟᱹᱧ ᱛᱮ? ᱤᱧ ᱤᱥᱚᱨ ᱵᱟᱵᱟ ᱦᱚᱯᱚᱱ ᱮᱨᱟ ᱠᱟᱱ᱾ ᱚᱱᱟᱛᱮ ᱤᱧ ᱫᱚ ᱢᱟ ᱥᱮᱨᱮᱧ ᱛᱮ ᱫᱤᱱ ᱪᱟᱞᱟᱜ ᱠᱟᱱ ᱛᱤᱧ᱾ ᱯᱩᱨᱟ ᱮᱠᱟ ᱛᱤᱸᱜᱩ ᱜᱮ ᱵᱟᱹᱧ ᱧᱮᱞᱮ ᱠᱟᱱᱟ, ᱠᱷᱟᱹᱞᱤ ᱠᱷᱚᱵᱟ ᱠᱷᱩᱵᱩ ᱟᱨ ᱞᱟᱡ ᱫᱚ ᱚᱨ ᱪᱟᱞᱟᱜ ᱠᱟᱱ ᱛᱟᱭᱟ᱾ ᱟᱫᱚ ᱤᱥᱚᱨ ᱵᱟᱵᱟ ᱟᱹᱰᱤ ᱟᱸᱴᱤᱧ ᱨᱟᱹᱥᱠᱟᱹᱜ ᱠᱟᱱᱟ, ᱫᱟᱲᱮ ᱦᱚᱪᱚ ᱠᱟᱹᱫᱤᱧᱟᱭ, ᱥᱟᱭᱛᱟᱱ ᱠᱚᱦᱚᱸᱧ ᱞᱟᱹᱲᱦᱟᱹᱭ ᱵᱷᱟᱜᱟᱣ ᱟᱠᱟᱫ ᱠᱚᱣᱟ᱾ ᱟᱨ ᱚᱱᱠᱟᱛᱮ ᱡᱟᱦᱟᱸ ᱞᱮᱠᱟᱱ ᱥᱚᱢᱚᱥᱥᱟ ᱜᱮ ᱦᱤᱡᱩᱜ ᱠᱟᱱ, ᱟᱹᱞᱤᱧ ᱛᱮᱜᱮ ᱞᱤᱧ ᱚᱴᱟᱝ ᱮᱫᱟ᱾ ᱟᱨ ᱛᱤᱦᱤᱧ ᱦᱚᱸ ᱯᱩᱨᱟ ᱯᱨᱟᱨᱛᱷᱚᱱᱟ ᱠᱚᱭ ᱡᱚᱝ ᱵᱚᱱ ᱮᱦᱚᱵ ᱠᱮᱫᱟ, ᱯᱩᱨᱟ ᱱᱚᱰᱮ ᱦᱟᱹᱥᱩᱭᱤᱫᱤᱧ ᱠᱟᱱᱟ, ᱯᱩᱨᱟ ᱪᱩᱣᱟ ᱜᱚᱫ ᱞᱮᱠᱟ ᱦᱟᱹᱥᱩᱭᱤᱫᱤᱧ ᱠᱟᱱᱟ᱾ ᱟᱠᱟ ᱚᱱᱟ ᱦᱟᱹᱥᱩᱧ ᱦᱩᱠᱩᱢ ᱫᱟ, ᱪᱟᱵᱟᱭᱮᱱ ᱛᱤᱧᱟᱹ, ᱦᱚᱸᱜᱼᱚᱭ ᱱᱤᱛ ᱦᱚᱸ ᱪᱟᱵᱟᱭᱮᱱ ᱛᱤᱧᱟᱹ᱾ ᱤᱱᱟᱹ ᱠᱟᱛᱮ ᱜᱮ ᱯᱩᱨᱟ ᱞᱟᱡ ᱦᱟᱹᱥᱩ ᱠᱤᱫᱤᱧᱟ, ᱮᱠᱫᱚᱢ ᱴᱟᱺᱰᱤ ᱛᱮᱧ ᱪᱟᱞᱟᱣ ᱩᱛᱟᱹᱨ ᱮᱱᱟ᱾ ᱯᱩᱨᱟ ᱦᱟᱹᱥᱩ᱾